ᱜᱟᱭᱥ, ᱦᱚᱸ ᱞᱤᱧ ᱩᱰᱩᱝ ᱠᱟᱱᱟ ᱱᱟᱹᱭᱦᱟᱹᱨ ᱥᱮᱫ ᱜᱮ᱾ ᱱᱚᱜᱼᱚᱭ ᱟᱹᱰᱤ ᱫᱮᱨᱤ ᱫᱮᱨᱤ ᱞᱤᱧ ᱩᱰᱩᱝ ᱠᱟᱱᱟ ᱟᱨ ᱪᱮᱫ ᱢᱮᱱᱟ, ᱨᱮᱭᱟᱲ ᱵᱩᱡᱷᱟᱹᱜ ᱠᱟᱱ ᱛᱮ ᱫᱮᱨᱤ ᱫᱮᱨᱤ ᱞᱤᱧ ᱩᱰᱩᱝ ᱠᱟᱱᱟ᱾ ᱪᱟᱞᱟᱜ ᱠᱟᱱᱟ᱾ ᱟᱨ ᱪᱟᱞᱟᱣ ᱞᱮᱱ ᱜᱮ᱾ ᱱᱤᱛᱚᱜ ᱫᱚᱞᱤᱧ ᱪᱟᱞᱟᱜ ᱠᱟᱱᱟᱞᱤᱧ, ᱩᱰᱩᱝ ᱠᱟᱱᱟᱞᱤᱧ᱾ ᱛᱚ ᱚᱲᱟᱜ ᱥᱮᱱᱟᱜ ᱤᱭᱟᱹ ᱢᱟ ᱵᱟᱹᱧ ᱫᱮᱠᱷᱟᱣ ᱟᱵᱚᱱ, ᱱᱚᱛᱮ ᱰᱟᱦᱟᱨ ᱨᱮ ᱜᱤᱧ ᱩᱫᱩᱜ ᱟᱵᱚᱱ ᱠᱟᱱᱟ᱾ ᱦᱚᱸᱜᱼᱚᱭ ᱞᱤᱧ ᱪᱟᱞᱟᱜ ᱠᱟᱱᱟ ᱱᱤᱭᱟᱹ ᱰᱟᱦᱟᱨ ᱛᱮ᱾ ᱢᱟᱴᱷ ᱰᱟᱦᱟᱨ ᱠᱟᱱᱟ ᱱᱤᱭᱟᱹ ᱫᱚ᱾ ᱢᱟᱱᱮ ᱟᱛᱳ ᱞᱤᱧ ᱵᱚᱞᱚᱭᱮᱱᱟ᱾ ᱦᱚᱸᱜᱼᱚᱭ ᱱᱤᱭᱟᱹ ᱫᱚ ᱡᱟᱹᱨᱞᱟᱹ ᱦᱚᱲ ᱟᱛᱳ ᱠᱟᱱᱟ᱾ ᱦᱚᱸᱜᱼᱚᱭ ᱞᱤᱧ ᱪᱟᱞᱟᱜ ᱠᱟᱱᱟ᱾ ᱟᱹᱞᱤᱧ ᱜᱮ ᱡᱤᱨᱟᱹ ᱯᱚᱨᱮ ᱞᱤᱧ ᱢᱚᱦᱰᱟᱣ ᱠᱟᱱᱟ ᱵᱟᱹᱵᱩ ᱛᱟᱠᱚ ᱴᱷᱮᱱ᱾ ᱛᱮᱦᱮᱧ ᱫᱚ ᱟᱞᱮ ᱠᱷᱩᱱᱴᱟᱹᱣ ᱢᱟᱦᱟ ᱠᱟᱱ ᱛᱟᱞᱮᱭᱟ ᱟᱨ ᱛᱮᱦᱮᱧ ᱫᱚᱞᱮ ᱠᱷᱩᱱᱴᱟᱹᱜ ᱠᱟᱱᱟ᱾ ᱟᱫᱚ ᱠᱷᱩᱱᱴᱟᱹᱣ ᱢᱟᱦᱟ ᱨᱮ ᱪᱚᱞᱚ ᱢᱤᱫᱴᱮᱱ ᱫᱮᱨᱮᱧ ᱥᱮᱨᱮᱧ ᱟᱸᱡᱚᱢ ᱦᱚᱪᱚ ᱵᱚᱱ᱾ ᱪᱚᱞᱚ, ᱠᱩᱥᱤ ᱵᱚᱱ ᱵᱩᱡᱷᱟᱹᱣ ᱠᱷᱟᱡ ᱞᱟᱭᱤᱠ, ᱠᱚᱢᱮᱱᱴ ᱟᱨ ᱯᱷᱚᱞᱳᱭ ᱛᱟᱵᱚᱱ ᱯᱮ ᱱᱤᱭᱟᱹ ᱯᱮᱡᱽ᱾ ᱪᱚᱞᱚ ᱵᱚᱱ᱾ ᱢᱟᱹᱡᱷᱤ ᱠᱚᱨᱮᱱ ᱜᱩᱛᱤ ᱠᱩᱲᱤ ᱢᱩᱞᱩᱭ ᱢᱟᱪᱷᱟ ᱴᱤᱨᱟ ᱴᱤᱨᱟ ᱫᱟᱜ ᱮᱢ ᱠᱚᱭᱚᱜ᱾ ᱢᱟᱹᱡᱷᱤ ᱠᱚᱨᱮᱱ ᱜᱩᱛᱤ ᱠᱩᱲᱤ ᱢᱩᱞᱩᱭ ᱢᱟᱪᱷᱟ ᱴᱤᱨᱟ ᱴᱤᱨᱟ ᱫᱟᱜ ᱮᱢ ᱠᱚᱭᱚᱜ᱾ ᱢᱚᱱᱮ ᱢᱮᱱᱟ ᱛᱟᱢ ᱠᱷᱟᱱ ᱫᱩᱞᱟᱹᱲ ᱢᱟᱥᱮ ᱥᱚᱫᱚᱨ ᱛᱟᱢ, ᱮᱱᱛᱮ ᱟᱢ ᱜᱮ ᱫᱩᱞᱟᱹᱲ ᱨᱟᱡᱟ ᱵᱮᱱᱟᱣ ᱥᱟᱱᱟᱧ ᱠᱟᱱ᱾ ᱮ ᱜᱩᱛᱤ ᱠᱩᱲᱤ, ᱮᱱᱛᱮ ᱟᱢ ᱜᱮ ᱫᱩᱞᱟᱹᱲ ᱨᱟᱡᱟ ᱵᱮᱱᱟᱣ ᱥᱟᱱᱟᱧ ᱠᱟᱱ᱾ ᱨᱮᱠᱚᱨᱰᱤᱝ᱾ ᱤᱧ ᱟᱭᱢᱟ ᱞᱤᱧ ᱯᱤᱥᱟᱣ ᱠᱟᱜ᱾ ᱯᱤᱥᱟᱣ ᱮᱱᱛᱮ ᱩᱨᱮ᱾ ᱵᱚᱲᱚ ᱦᱚ, ᱢᱚᱱᱮ ᱥᱚᱵᱤ᱾ ᱛᱟᱦᱞᱮ ᱡᱟᱱᱩᱣᱟᱨᱤ ᱠᱟᱱᱟ᱾ ᱤᱧ ᱫᱤᱫᱤᱭᱟᱜ ᱠᱟᱱᱟ, ᱟᱢᱟᱜ ᱫᱚ᱾ ᱚ, ᱭᱟ, ᱤᱧᱟᱹᱜ, ᱭᱟ, ᱦᱮᱸ᱾ ᱚᱱᱟ ᱫᱚ ᱟᱢᱟᱜ ᱠᱟᱱᱟ, ᱧᱩᱛᱩᱢ ᱢᱟᱱᱮ ᱧᱮᱞ ᱠᱟᱜ ᱜᱮ᱾ ᱤᱭᱟᱹ ᱢᱮᱱᱟᱜ ᱠᱟᱫᱮᱭᱟ, ᱵᱟᱲᱟᱭᱟᱢ? ᱪᱤᱞᱤ ᱢᱮᱱᱟᱭᱟ? ᱚᱱᱟ ᱜᱟᱱᱫᱷᱤᱡᱤ ᱢᱮᱱᱟᱜ ᱠᱟᱫᱮᱭᱟ᱾ ᱦᱮᱸ? ᱜᱟᱱᱫᱷᱤᱡᱤ᱾ ᱪᱤᱞᱤ ᱦᱮᱡ ᱟᱹᱫᱤᱧᱟ? ᱮᱭ, ᱥᱟᱹᱨᱤ? ᱢᱟᱥᱮ ᱵᱟᱹᱱᱩᱜ ᱠᱟᱫᱮᱭᱟ ᱱᱤᱭᱟᱹ ᱠᱚ ᱪᱮᱫ ᱠᱟᱱᱟ? ᱚᱱᱟ ᱱᱤᱭᱟᱹ ᱜᱮ ᱠᱚ ᱟᱵᱟᱨ ᱞᱮᱠᱷᱟᱭ ᱫᱟ, ᱟᱵᱟᱨ ᱞᱮᱠᱷᱟᱭ ᱫᱟ, ᱡᱟ ᱦᱩᱭ ᱠᱟᱱᱟ, ᱦᱩᱭ ᱠᱟᱱᱟ, ᱚᱱᱟ ᱦᱚᱸ ᱞᱮᱠᱷᱟ ᱩᱰᱩᱝ ᱫᱟ, ᱟᱵᱟᱨ ᱞᱮᱠᱷᱟᱭᱮᱫ ᱛᱤᱧᱟ, ᱚᱱᱟ ᱫᱚ ᱟᱢ ᱞᱟᱹᱜᱤᱫ ᱫᱚᱦᱚ ᱠᱟᱫᱟ ᱥᱮ? ᱤᱱᱟᱹ ᱜᱮ ᱠᱟᱴᱠᱚᱢ᱾ ᱟᱢ ᱞᱟᱹᱜᱤᱫ ᱫᱚᱦᱚ ᱠᱟᱫᱟ ᱥᱮ? ᱤᱱᱟᱹ ᱜᱮ᱾ ᱟᱨ ᱢᱤᱫᱴᱮᱱ ᱦᱟᱛᱟᱣᱟ᱾ ᱢᱟ ᱮᱱᱠᱷᱟᱱ ᱜᱮ ᱢᱟ᱾ ᱤᱧ ᱞᱮᱠᱷᱟ ᱞᱮᱜᱮ ᱥᱮ᱾ ᱢᱟ, ᱤᱱᱟᱹ ᱜᱮ, ᱤᱱᱟᱹ ᱜᱮ᱾ ᱤᱱᱟᱹ ᱜᱮ ᱯᱮᱭᱟ ᱦᱩᱭᱱᱟ᱾ ᱦᱟᱯᱟ, ᱦᱟᱯᱟ, ᱦᱟᱯᱟ ᱜᱚ᱾ ᱦᱟᱹᱱᱤ ᱩᱰᱩᱝ ᱫᱟ ᱦᱟᱸᱜ᱾